ᱟᱨ ᱛᱤᱱᱟᱹᱜ ᱫᱤᱱ ᱵᱚᱞᱮᱢ ᱮᱱᱮᱡᱼᱟ? ᱟᱨ 2 ᱥᱟᱞ᱾ ᱟᱨ 2 ᱥᱟᱞ? ᱦᱳᱭ᱾ ᱟᱪᱪᱷᱟ᱾ ᱮᱱᱠᱷᱟᱱ ᱢᱟᱱᱮ ᱱᱚᱣᱟ ᱯᱷᱩᱴᱵᱚᱞ ᱮᱱᱮᱡ ᱫᱩᱱᱤᱭᱟᱹ ᱠᱷᱚᱱᱟᱜ ᱵᱟᱹᱜᱤ ᱩᱛᱟᱹᱨ ᱞᱮᱭᱟ ᱥᱮ ᱪᱮᱫ ᱞᱮᱠᱟ? ᱵᱟᱝ᱾ हमारे भाई साधु जो हमारे कैप्टन है, मैं इनसे यही माने ये चाहूँगा कि वो अपना बेस्ट दे और जो भी उनके पास एनर्जी है, वो एनर्जी फील्ड में नज़र आए, मैदान में। ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱤᱱᱟᱹᱜ ᱫᱤᱱ ᱜᱟᱱ ᱦᱩᱭᱩᱜ ᱠᱟᱱᱟ ᱱᱚᱣᱟ ᱪᱮᱱᱮᱞ ᱨᱮ ᱫᱩᱠ ᱟᱨ ᱫᱩᱠ ᱠᱷᱚᱵᱚᱨ ᱜᱤᱧ ᱟᱸᱡᱚᱢ ᱟᱯᱮ ᱠᱟᱱᱟ, ᱨᱟᱹᱥᱠᱟᱹ ᱠᱷᱚᱵᱚᱨ ᱜᱮ ᱵᱟᱹᱧ ᱟᱸᱡᱚᱢ ᱫᱟᱲᱮ ᱟᱠᱟᱫ ᱯᱮᱭᱟ ᱛᱟᱵᱚᱱ᱾ ᱟᱨ ᱥᱩᱠ ᱫᱩᱠ ᱢᱟ ᱛᱟᱦᱮᱱ ᱜᱮ, ᱢᱟᱹᱱᱢᱤ ᱡᱤᱵᱚᱱ ᱨᱮ ᱥᱩᱠ ᱫᱩᱠ ᱵᱟᱭ ᱛᱟᱦᱮᱱ ᱠᱷᱟᱱ ᱢᱟ ᱢᱟᱹᱱᱢᱤ ᱡᱤᱵᱚᱱ ᱞᱮᱠᱟ ᱵᱟᱭ ᱵᱩᱡᱷᱟᱹᱜᱼᱟ ᱛᱟᱵᱚᱱ᱾ ᱛᱚ ᱴᱷᱤᱠ ᱜᱮᱭᱟ, ᱤᱧ ᱦᱚᱸ ᱦᱚᱞᱟ ᱟᱹᱛᱩ ᱫᱤᱥᱚᱢ ᱠᱷᱚᱱᱟᱜ ᱱᱚᱣᱟ ᱴᱟᱴᱟ ᱵᱟᱡᱟᱨ ᱛᱮ ᱦᱮᱡ ᱦᱩᱭ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱴᱮᱞᱠᱳ ᱜᱨᱟᱣᱩᱱᱰ ᱨᱮ ᱢᱤᱱᱟᱹᱧᱟ᱾ ᱟᱨ ᱱᱤᱛᱚᱜ ᱥᱮᱛᱟᱜ ᱢᱚᱨᱱᱤᱝ ᱴᱟᱭᱤᱢ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱛᱟᱹᱨᱤᱠᱷ ᱫᱚ ᱱᱟᱦᱟᱜ 6 ᱛᱟᱹᱨᱤᱠᱷ ᱠᱟᱱᱟ᱾ ᱟᱫᱚ ᱛᱮᱦᱮᱧ ᱫᱚ ᱱᱟᱦᱟᱜ ᱮᱭᱥᱮ ᱱᱚᱨᱢᱟᱞ ᱫᱷᱟᱨᱟ ᱜᱮ ᱯᱨᱮᱠᱴᱤᱥ ᱫᱚ ᱦᱩᱭᱩᱜᱼᱟ, ᱪᱮᱫᱟᱜ ᱥᱮ ᱜᱟᱯᱟ ᱛᱟᱞᱮ ᱟᱞᱮᱭᱟᱜ ᱢᱮᱪ ᱱᱟᱦᱟᱜ ᱢᱮᱱᱟᱜᱼᱟ JSA league ᱨᱮ ᱱᱟᱦᱟᱜ ᱯᱷᱟᱥᱴ ᱢᱮᱪ JRD stadium ᱨᱮ ᱱᱟᱦᱟᱜ᱾ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱮᱭᱥᱮ ᱱᱚᱨᱢᱟᱞ ᱫᱷᱟᱨᱟ ᱜᱮ ᱯᱨᱮᱠᱴᱤᱥ ᱦᱩᱭᱩᱜᱼᱟ᱾ ᱟᱨ ᱱᱚᱣᱟ ᱵᱚᱨᱥᱚ ᱫᱚ ᱛᱟᱵᱚᱱ ᱟᱹᱰᱤ ᱞᱮᱴ ᱨᱮ ᱠᱤᱴ ᱦᱚᱸ ᱛᱮᱦᱮᱧ ᱩᱛᱟᱹᱨ ᱱᱟᱦᱟᱜ ᱞᱮ ᱧᱟᱢᱟ, ᱟᱨ ᱢᱟᱲᱟᱝ ᱵᱚᱨᱥᱚ ᱠᱚᱫᱚ ᱟᱹᱰᱤ ᱢᱟᱲᱟᱝ ᱨᱮ ᱠᱤᱴ ᱠᱚᱦᱚᱸ ᱞᱮ ᱧᱟᱢ ᱟᱠᱟᱜᱼᱟ᱾ ᱟᱫᱚ ᱛᱮᱦᱮᱧ ᱱᱟᱦᱟᱜ ᱠᱤᱴ ᱠᱚᱞᱮ ᱧᱟᱢᱟ, ᱟᱨ ᱛᱮᱦᱮᱧ ᱪᱮᱫ ᱞᱮᱠᱟ ᱠᱤᱪᱷᱤ ᱱᱚᱨᱢᱟᱞ ᱫᱷᱟᱨᱟ ᱯᱨᱮᱠᱴᱤᱥ ᱠᱚ ᱦᱩᱭᱩᱜ ᱠᱟᱱᱟ, ᱟᱨ ᱛᱮᱦᱮᱧ ᱠᱚᱲᱟ ᱠᱚᱦᱚᱸ ᱛᱤᱱᱟᱹᱜ ᱠᱚ ᱦᱤᱡᱩᱜ ᱠᱟᱱᱟ᱾ ᱛᱚ ᱴᱷᱤᱠ ᱜᱮᱭᱟ᱾ ᱟᱨ ᱛᱮᱦᱮᱧ ᱥᱮᱛᱟᱜ ᱴᱟᱭᱤᱢ ᱢᱚᱨᱱᱤᱝ ᱨᱮ ᱟᱹᱰᱤ ᱠᱚᱢ ᱠᱚᱲᱟ ᱜᱮᱠᱚ ᱥᱮᱴᱮᱨ ᱜᱚᱫ ᱟᱠᱟᱱᱟ, ᱟᱨ ᱵᱟᱫ ᱵᱟᱹᱠᱤ ᱠᱚᱲᱟ ᱦᱤᱡᱩᱜ ᱪᱮᱛᱟᱱ ᱨᱮᱜᱮ ᱢᱮᱱᱟᱜ ᱠᱚᱣᱟ᱾ ᱢᱚᱥᱚ ᱫᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ, ᱱᱟᱯᱟᱭ ᱵᱟᱲᱟ ᱜᱮᱭᱟᱢ? ᱦᱳᱭ, ᱱᱟᱯᱟᱭ ᱜᱮ᱾ ᱟᱪᱪᱷᱟ, ᱯᱨᱮᱢ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱠᱚᱲᱟ ᱠᱚ ᱱᱩᱠᱩ ᱱᱟᱦᱟᱜ᱾ ᱟᱨ ᱥᱩᱨᱚᱡᱽ ᱫᱟ ᱢᱟ ᱰᱮᱞᱤ ᱢᱟᱲᱟᱝ ᱨᱮᱜᱮ ᱥᱮᱴᱮᱨ ᱠᱚᱜᱼᱟ, ᱢᱟᱱᱮ ᱰᱤᱥᱤᱯᱞᱤᱱ ᱢᱮᱱᱴᱮᱱ ᱠᱚᱲᱟ ᱠᱟᱱᱟᱭ᱾ ᱪᱮᱛᱚᱱ ᱫᱟ, ᱪᱮᱫ ᱞᱮᱠᱟ, ᱯᱩᱨᱟᱹ ᱴᱷᱤᱠ ᱜᱮᱭᱟ? ᱟᱹᱰᱤ ᱟᱬᱜᱟᱛ ᱨᱮ ᱛᱮᱦᱮᱧ ᱢᱟᱢ ᱥᱮᱴᱮᱨᱮᱱ ᱫᱚ᱾ ᱦᱳᱭ᱾ ᱪᱮ ᱛᱮᱦᱮᱧ ᱫᱚ ᱠᱤᱴ ᱠᱚ ᱧᱟᱢᱚᱜ ᱛᱮ ᱛᱮᱦᱮᱧ ᱫᱚ ᱟᱬᱜᱟᱛ ᱨᱮᱢ ᱥᱮᱴᱮᱨ ᱟᱠᱟᱱᱟ ᱪᱮ ᱯᱟᱪᱮᱫ? ᱵᱟᱝ, ᱵᱟᱝ, ᱥᱤᱛᱩᱝ ᱠᱟᱱ ᱫᱚ᱾ ᱚ, ᱥᱤᱛᱩᱝ ᱠᱟᱱ ᱫᱚ᱾ ᱟᱪᱪᱷᱟ, ᱴᱷᱤᱠ ᱜᱮᱭᱟ᱾ ᱥᱟᱲᱮ ᱫᱷᱟᱨᱟ ᱵᱚ ᱯᱨᱮᱠᱴᱤᱥᱟ᱾ ᱟᱨ ᱛᱮᱦᱮᱧ ᱪᱮᱫ ᱞᱮᱠᱟ ᱯᱨᱮᱠᱴᱤᱥ ᱠᱚ ᱪᱮᱫ ᱞᱮᱠᱟ ᱦᱩᱭᱩᱜᱼᱟ ᱛᱮᱦᱮᱧ ᱫᱚ? ᱯᱨᱮᱠᱴᱤᱥ ᱫᱚ ᱢᱮᱪ ᱠᱚᱦᱚᱸ ᱛᱟᱵᱚ ᱥᱩᱨ ᱥᱮᱴᱮᱨ ᱡᱟᱣᱨᱟ ᱟᱠᱟᱱᱟ᱾ ᱜᱟᱯᱟ ᱢᱮᱪ ᱢᱟ ᱱᱟᱦᱟᱜ ᱜᱟᱯᱟ ᱜᱮ᱾ ᱦᱳᱭ᱾ ᱛᱚ ᱚᱱᱟ ᱦᱤᱥᱟᱹᱵ ᱛᱮ ᱛᱮᱦᱮᱧ ᱫᱚ ᱦᱟᱞᱠᱟ ᱯᱷᱩᱞᱠᱟ ᱵᱚ ᱯᱨᱮᱠᱴᱤᱥᱟ ᱟᱨ ᱜᱟᱯᱟ ᱱᱟᱦᱟᱜ ᱥᱤᱡᱚᱱ ᱨᱮᱱᱟᱜ ᱛᱟᱵᱚ ᱯᱮᱦᱞᱟ ᱢᱮᱪ ᱠᱟᱱᱟ᱾ ᱟᱪᱪᱷᱟ᱾ ᱦᱳᱭ ᱛᱚ᱾ ᱢᱚᱱᱮ ᱠᱚ ᱪᱮᱫ ᱞᱮᱠᱟᱢ ᱵᱩᱡᱷᱟᱹᱣᱮᱫᱼᱟ? ᱜᱟᱯᱟ ᱢᱮᱪ ᱛᱟᱵᱚᱱ ᱢᱮᱱᱟᱜ ᱫᱚ, ᱫᱩᱠᱩᱨ ᱯᱩᱠᱩᱨ, ᱨᱟᱹᱥᱠᱟᱹ ᱜᱮ ᱵᱟᱢ ᱵᱩᱡᱷᱟᱹᱣᱮᱫᱼᱟ? ᱨᱟᱹᱥᱠᱟᱹ ᱜᱮ ᱵᱩᱡᱷᱟᱹᱜ ᱠᱟᱱᱟ, ᱪᱮᱫᱟᱜ ᱥᱮ ᱡᱟᱦᱟᱸ ᱰᱷᱮᱨ ᱫᱤᱱ ᱠᱷᱚᱱ ᱚᱱᱟ ᱞᱟᱹᱜᱤᱫ ᱛᱟᱺᱜᱤ ᱛᱟᱲᱟᱜ ᱨᱮᱵᱚ ᱛᱟᱦᱮᱸ ᱠᱟᱱᱟ, ᱟᱫᱚ ᱚᱱᱟ ᱥᱮᱴᱮᱨ ᱟᱠᱟᱱᱟ ᱱᱤᱛᱚᱜ ᱱᱟᱦᱟᱜ᱾ ᱦᱳᱭ ᱛᱚ᱾ ᱵᱤᱥᱥᱚᱱᱟᱛᱷ ᱫᱟ, ᱟᱨ ᱤᱱᱡᱩᱨᱤ ᱞᱮᱱ ᱫᱚᱢ ᱚᱠᱟ ᱴᱷᱤᱴᱟᱹᱬᱟᱜ ᱨᱮ? ᱪᱮᱫ ᱞᱮᱠᱟ, ᱵᱮᱥ ᱮᱱᱟᱢ? ᱦᱳᱭ᱾ ᱟᱨ ᱪᱮᱫ ᱞᱮᱠᱟ, ᱛᱮᱦᱮᱧ ᱯᱩᱨᱟᱹ ᱱᱟᱭᱠᱤ ᱵᱩᱴ ᱜᱮᱢ ᱟᱹᱜᱩ ᱟᱠᱟᱫᱼᱟ? ᱦᱳᱭ, ᱚᱱᱟ ᱛᱤᱱᱟᱹᱜ ᱛᱮᱢ ᱠᱤᱨᱤᱧ ᱠᱮᱜᱼᱟ? ᱰᱷᱮᱨ ᱫᱚ ᱵᱟᱝ, ᱱᱚᱣᱟ ᱫᱚ ᱚᱯᱷᱟᱨ ᱛᱟᱦᱮᱸ ᱞᱮᱱᱟ᱾ ᱟᱪᱪᱷᱟ, ᱛᱚᱵᱮ ᱱᱚᱣᱟ ᱫᱷᱟᱣ JSA league ᱫᱚ ᱱᱟᱭᱠᱤ ᱵᱩᱴ ᱛᱮᱜᱮ ᱮᱦᱚᱵ ᱦᱩᱭᱩᱜᱼᱟ᱾ ᱱᱟᱭᱠᱤ ᱛᱮᱜᱮ ᱠᱷᱮᱞ ᱦᱩᱭᱩᱜᱼᱟ ᱱᱮᱥ ᱫᱚ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱛᱟᱵᱚᱱ ᱜᱚᱰᱟ ᱵᱚᱞᱚ ᱦᱩᱭᱱᱟ ᱛᱟᱵᱚᱱ, ᱟᱨ ᱠᱚᱲᱟ ᱠᱚᱦᱚᱸ ᱱᱤᱛᱚᱜ ᱥᱟᱯᱲᱟᱣ ᱵᱟᱲᱟ ᱠᱟᱛᱮᱫ ᱠᱤᱪᱷᱤ ᱦᱤᱡᱩᱜ ᱨᱮ ᱱᱟᱦᱟᱜ ᱢᱮᱱᱟᱜ ᱠᱚᱣᱟ, ᱟᱨ ᱵᱟᱫ ᱵᱟᱹᱠᱤ ᱠᱚᱲᱟ ᱠᱚᱫᱚ ᱠᱚ ᱢᱟᱲᱟᱝ ᱜᱚᱫ ᱟᱠᱟᱱᱟ, ᱟᱞᱮ ᱠᱚᱫᱚ ᱱᱟᱦᱟᱜ ᱞᱮ ᱢᱟᱲᱟᱝ ᱜᱚᱫ ᱟᱠᱟᱱᱟ᱾ ᱟᱨ ᱴᱷᱤᱠ ᱜᱮᱭᱟ ᱛᱟᱵᱚᱱ, ᱟᱨ ᱱᱚᱣᱟ ᱢᱟᱲᱟᱝ ᱵᱷᱤᱰᱤᱭᱳ ᱨᱮᱢᱟ ᱚᱱᱮ ᱚᱱᱠᱟᱧ ᱞᱟᱹᱭᱮᱫ ᱯᱮ ᱜᱮᱭᱟ ᱛᱟᱦᱮᱸᱫ, ᱤᱧ ᱢᱟ ᱠᱤᱪᱷᱤ ᱤᱱᱡᱩᱨᱤ ᱨᱤᱧ ᱛᱟᱦᱮᱸ ᱧᱚᱜ ᱞᱮᱱᱟ, ᱟᱫᱚ ᱚᱱᱟ ᱤᱱᱡᱩᱨᱤ ᱜᱮ ᱱᱟᱦᱟᱜ ᱛᱟᱵᱚᱱ ᱵᱟᱭ ᱵᱮᱥᱚᱜ ᱠᱟᱱᱟ, ᱟᱨ ᱜᱟᱯᱟ ᱢᱟ ᱛᱟᱞᱮ ᱱᱟᱦᱟᱜ ᱢᱮᱪ᱾ ᱛᱚ ᱴᱷᱤᱠ ᱜᱮᱭᱟ, ᱤᱧ ᱦᱚᱸ ᱜᱟᱯᱟ ᱪᱮᱫ ᱞᱮᱠᱟᱧ ᱵᱩᱡᱷᱟᱹᱣ, ᱮᱱᱮᱡ ᱠᱟᱹᱱᱟᱹᱧ ᱪᱮ ᱱᱟᱦᱟᱜ ᱵᱟᱝᱟ, ᱵᱷᱤᱰᱤᱭᱳ ᱢᱟᱫᱽᱫᱷᱚᱢ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ, ᱱᱚᱣᱟ ᱵᱷᱤᱰᱤᱭᱳ ᱨᱮᱫᱚ ᱱᱟᱦᱟᱜ ᱵᱟᱝᱟ, ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ ᱱᱚᱝᱠᱟ ᱜᱮ, ᱟᱨ ᱞᱟᱹᱭ ᱟᱯᱮᱭᱟ ᱱᱟᱦᱟᱜ ᱮᱱᱮᱡ ᱠᱟᱹᱱᱟᱹᱧ ᱪᱮ ᱵᱟᱝᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ, ᱵᱟᱝᱜᱟᱞᱳᱨ FC goalkeeper ᱟᱞᱮ ᱥᱟᱞᱟᱜ ᱯᱨᱮᱠᱴᱤᱥ ᱫᱤᱱ ᱜᱮ ᱮᱴᱮᱱᱰ ᱮᱫᱟᱭ᱾ अमृत दा। हाँ। और आज कैसा लग रहा है? आज अच्छा लग रहा है, आज धूप कम है। अच्छा, आज थोड़ा नॉर्मल प्रैक्टिस करेंगे ना? आज थोड़ा नॉर्मल होगा। ठीक है। कल मैच है इसलिए आप लोगों का। ठीक है अमृत दा। चलो, प्रैक्टिस के बाद मिलते हैं। मिलते हैं। See you guys. ᱟᱨ ᱟᱞᱮ ᱱᱟᱦᱟᱜ ᱱᱩᱭ ᱴᱟᱴᱟ ᱢᱳᱴᱚᱨᱥ ᱨᱤᱱᱤᱡ ᱠᱳᱪ ᱠᱟᱱᱟᱭ, ᱠᱤᱪᱷᱤ ᱠᱳᱪ ᱥᱟᱞᱟᱜ ᱤᱧ ᱜᱟᱯᱟᱞᱢᱟᱨᱟᱣ ᱧᱚᱜ ᱦᱚᱪᱚ ᱵᱚᱱᱟ᱾ Sir, good morning. Good morning. आज तो सर 6 तारीख है, कल तो हमारा मैच है, तो आज थोड़ा क्या क्या प्रैक्टिस होगा और कल हमारा गेम कैसा होगा थोड़ा? गेम अच्छा खेलेगा, तुम लोग इतना दिन से मेहनत किया है। हाँ। और आज जो होगा, हल्का स्ट्रेचिंग कराया जाएगा। अच्छा। है ना, थोड़ा सा बॉल के साथ हल्का क्रॉस क्रॉसिंग करा देंगे। ठीक है सर, thank you. आज लोड ले लेंगे, ठीक? ᱴᱷᱤᱠ᱾ ᱟᱨ ᱚᱱᱮ ᱚᱱᱠᱟ ᱱᱟᱦᱟᱜ ᱛᱮᱦᱮᱧ ᱫᱚ ᱠᱤᱪᱷᱩ ᱦᱟᱞᱠᱟ ᱫᱷᱟᱨᱟ ᱜᱮ ᱯᱨᱮᱠᱴᱤᱥ ᱦᱩᱭᱩᱜᱼᱟ, ᱩᱱᱟᱹᱜ ᱦᱟᱨᱰ ᱫᱚ ᱵᱟᱝᱟ᱾ ᱟᱨ ᱠᱚᱲᱟ ᱠᱚᱦᱚᱸ ᱛᱮᱦᱮᱧ ᱫᱚ ᱦᱟᱞᱠᱟ, ᱛᱮᱦᱮᱧ ᱢᱟ ᱱᱟᱦᱟᱜ 6 ᱛᱟᱹᱨᱤᱠᱷ ᱦᱤᱥᱟᱹᱵ ᱛᱮ ᱩᱱᱟᱹᱜ ᱞᱚᱜᱚᱱ ᱦᱚᱸ ᱵᱟᱠᱚ ᱦᱮᱡ ᱞᱮᱱᱟ ᱠᱚᱲᱟ ᱠᱚᱦᱚᱸ᱾ ᱟᱨ ᱛᱮᱦᱮᱧ ᱫᱚ ᱠᱤᱪᱷᱩ ᱠᱚᱲᱟ ᱦᱚᱸ ᱟᱹᱰᱤ ᱠᱚᱢ ᱥᱚᱢ ᱠᱚ ᱦᱮᱡ ᱟᱠᱟᱱᱟ᱾ ᱟᱨ ᱛᱮᱦᱮᱧ ᱢᱟ ᱱᱟᱦᱟᱜ ᱠᱤᱴ ᱦᱚᱸ ᱧᱟᱢᱚᱜᱼᱟ᱾ ᱛᱚ ᱴᱷᱤᱠ ᱜᱮᱭᱟ, ᱛᱮᱦᱮᱧ ᱯᱨᱮᱠᱴᱤᱥ ᱠᱚ ᱱᱟᱦᱟᱜ ᱛᱮᱦᱮᱧ ᱪᱮᱫ ᱞᱮᱠᱟ ᱦᱩᱭᱩᱜ ᱠᱟᱱᱟ, ᱡᱩᱫᱤ ᱜᱤᱧ ᱫᱮᱠᱷᱟᱣ ᱫᱟᱲᱮᱭᱟᱯᱮ ᱠᱷᱟᱱ ᱢᱟ ᱱᱟᱯᱟᱭ ᱠᱟᱛᱷᱟ ᱜᱮ, ᱟᱨ ᱵᱟᱹᱧ ᱫᱮᱠᱷᱟᱣ ᱫᱟᱲᱮᱭᱟᱯᱮ ᱠᱷᱟᱱ ᱫᱚ ᱱᱟᱦᱟᱜ ᱟᱞᱚᱯᱮ ᱟᱹᱲᱤᱥᱚᱜᱼᱟ ᱛᱟᱵᱚᱱ᱾ A few moments later. ᱟᱨ ᱛᱟᱵᱚᱱ ᱛᱮᱦᱮᱧᱟᱜ ᱯᱨᱮᱠᱴᱤᱥ ᱫᱚ ᱱᱟᱦᱟᱜ ᱪᱟᱵᱟ ᱜᱚᱫ ᱮᱱᱟ᱾ ᱱᱤᱛᱚᱜ ᱴᱟᱭᱤᱢ ᱫᱚ ᱦᱩᱭᱩᱜ ᱠᱟᱱᱟ 9 ᱵᱟᱡᱮ, ᱟᱨ ᱛᱮᱦᱮᱧ ᱫᱚ ᱩᱱᱟᱹᱜ ᱦᱟᱨᱰ ᱯᱨᱮᱠᱴᱤᱥ ᱠᱚᱫᱚ ᱵᱟᱝ ᱦᱩᱭ ᱞᱮᱱᱟ, ᱮᱥᱮ ᱱᱚᱨᱢᱟᱞ ᱫᱷᱟᱨᱟ ᱜᱮ᱾ ᱟᱨ ᱵᱟᱨᱭᱟ ᱯᱮᱭᱟ ᱠᱚᱲᱟ ᱱᱟᱦᱟᱜ ᱜᱚᱰᱟ ᱨᱮ ᱢᱮᱱᱟᱜ ᱠᱚᱣᱟ, ᱱᱤᱛᱚᱜ ᱠᱚ ᱚᱰᱚᱠᱚᱜ ᱠᱟᱱᱟ, ᱠᱤᱪᱷᱩ ᱥᱩᱴᱤᱝ ᱵᱟᱲᱟ ᱧᱚᱜᱮᱫᱼᱟ ᱠᱚ ᱛᱟᱵᱚᱱ᱾ ᱟᱨ ᱜᱟᱯᱟ ᱦᱚᱸ ᱱᱟᱦᱟᱜ ᱢᱮᱪ ᱢᱮᱱᱟᱜᱼᱟ ᱪᱮ, ᱚᱱᱟ ᱦᱤᱥᱟᱹᱵ ᱛᱮ ᱛᱮᱦᱮᱧ ᱩᱱᱟᱹᱜ ᱦᱟᱨᱰ ᱯᱨᱮᱠᱴᱤᱥ ᱵᱟᱝ ᱦᱩᱭ ᱞᱮᱱᱟ᱾ ᱟᱨ ᱱᱤᱛᱚᱜ ᱫᱚ ᱱᱟᱦᱟᱜ ᱠᱤᱪᱷᱩ ᱥᱴᱨᱮᱪᱤᱝ ᱵᱟᱲᱟ ᱧᱚᱜᱟᱞᱮ, ᱥᱴᱨᱮᱪᱤᱝ ᱵᱟᱲᱟ ᱠᱟᱛᱮ ᱱᱟᱦᱟᱜ ᱞᱮ ᱚᱰᱚᱠᱚᱜᱼᱟ ᱛᱟᱵᱚᱱ ᱱᱤᱛᱚᱜ ᱫᱚ ᱱᱟᱦᱟᱜ᱾ ᱟᱨ ᱱᱩᱠᱩ ᱠᱚᱲᱟ ᱠᱚ ᱱᱤᱛᱚᱜ ᱠᱚ ᱥᱴᱨᱮᱪᱤᱝ ᱵᱟᱲᱟ ᱧᱚᱜᱮᱫᱼᱟ᱾ ᱟᱨ ᱨᱟᱡᱩ ᱫᱟ, ᱪᱮᱫ ᱞᱮᱠᱟ ᱠᱷᱚᱵᱚᱨ? ᱴᱷᱤᱠ ᱜᱮᱭᱟ, ᱟᱹᱰᱤ ᱞᱟᱸᱜᱟ ᱵᱩᱡᱷᱟᱹᱜ ᱠᱟᱱᱟ᱾ ᱟᱨ ᱢᱤᱫᱴᱟᱝ ᱠᱟᱛᱷᱟᱧ ᱠᱩᱞᱤ ᱢᱮᱭᱟ ᱨᱟᱡᱩ ᱫᱟ, ᱵᱚᱞ ᱮᱱᱮᱡ ᱛᱤᱥ ᱠᱷᱚᱱᱟᱜ ᱮᱢ ᱪᱮᱫ ᱠᱮᱜᱼᱟ? ᱵᱚᱞ ᱮᱱᱮᱡ? ᱦᱳᱭ᱾ ᱟᱢ ᱱᱤᱡᱮ ᱛᱮᱢ ᱪᱮᱫ ᱞᱮᱱᱟ ᱪᱮ ᱚᱠᱚᱭ ᱪᱮᱫ ᱠᱮᱫ ᱢᱮᱭᱟ? ᱱᱤᱡᱮ ᱛᱮᱜᱮ ᱪᱮᱫ᱾ ᱱᱤᱡᱮ ᱛᱮᱜᱮ? ᱛᱤᱥ ᱠᱷᱚᱱᱟᱜ? ᱛᱤᱱᱟᱹᱜ ᱵᱚᱭᱮᱥ ᱠᱷᱚᱱᱟᱜ ᱮᱢ ᱪᱮᱫ ᱟᱠᱟᱱᱟ? 2016 ᱠᱷᱚᱱᱟᱜ᱾ 2016? ᱵᱟᱵᱟ, ᱩᱱᱟᱹᱜ ᱫᱤᱱ ᱯᱚᱨᱮ? ᱚ ᱦᱚᱸ᱾ ᱤᱧ ᱢᱮᱱᱟ ᱪᱮᱫ ᱞᱮᱴᱠᱟ ᱠᱷᱚᱱᱟᱜ ᱮᱢ ᱪᱮᱫ ᱟᱠᱟᱱᱟ? ᱵᱟᱝ᱾ ᱟᱨ ᱥᱤᱵᱟ ᱫᱟ ᱪᱮᱫ ᱞᱮᱠᱟ? ᱯᱩᱨᱟᱹ ᱯᱨᱮᱠᱴᱤᱥ ᱦᱩᱭᱱᱟ? ᱦᱩᱭᱱᱟ ᱯᱨᱮᱠᱴᱤᱥ, ᱜᱟᱯᱟ ᱢᱮᱪ ᱨᱮ ᱢᱮᱱᱟᱜᱼᱟ᱾ ᱟᱪᱪᱷᱟ, ᱟᱨ ᱢᱚᱥᱚᱫᱟ ᱵᱚ ᱠᱩᱞᱤ ᱧᱚᱜᱮ ᱠᱟᱹᱴᱤᱡ᱾ ᱦᱮᱸ᱾ ᱢᱚᱥᱚᱫᱟ, ᱦᱮᱸ, ᱞᱟᱹᱭ ᱢᱮ᱾ ᱟᱨ ᱟᱢᱟᱜ ᱟᱹᱰᱤ ᱫᱤᱱᱮᱢ ᱮᱱᱮᱡ ᱠᱮᱜᱼᱟ ᱱᱚᱣᱟ ᱯᱷᱩᱴᱵᱚᱞ ᱡᱚᱜᱚᱛ ᱨᱮ, ᱢᱟᱱᱮ ᱯᱷᱩᱴᱵᱚᱞ ᱫᱩᱱᱤᱭᱟᱹ ᱨᱮ᱾ ᱦᱮᱸ᱾ ᱟᱨ ᱛᱤᱱᱟᱹᱜ ᱫᱤᱱᱮᱢ ᱮᱱᱮᱡᱼᱟ ᱵᱚᱞ? ᱟᱨ 2 ᱥᱟᱞ᱾ ᱟᱨ 2 ᱥᱟᱞ? ᱦᱳᱭ᱾ ᱟᱪᱪᱷᱟ, ᱟᱹᱰᱤ ᱞᱚᱜᱚᱱ ᱫᱚ? ᱦᱳᱭ, ᱟᱨ ᱛᱤᱱᱟᱹᱜ? ᱮᱱᱠᱷᱟᱱ ᱢᱟᱱᱮ ᱱᱚᱣᱟ ᱯᱷᱩᱴᱵᱚᱞ ᱮᱱᱮᱡ ᱫᱩᱱᱤᱭᱟᱹ ᱠᱷᱚᱱᱟᱜ ᱵᱟᱹᱜᱤ ᱩᱛᱟᱹᱨ ᱞᱮᱭᱟ ᱥᱮ ᱪᱮᱫ ᱞᱮᱠᱟ? ᱵᱟᱝ, ᱵᱟᱝ, ᱦᱤᱡᱩᱜ ᱟᱹᱧ᱾ ᱟᱪᱪᱷᱟ᱾ ᱵᱟᱹᱜᱤ ᱫᱚ ᱵᱟᱝᱟ᱾ ᱟᱪᱪᱷᱟ᱾ ᱟᱯᱮ ᱵᱟᱹᱧ ᱵᱟᱹᱜᱤ ᱟᱯᱮᱭᱟ᱾ ᱟᱪᱪᱷᱟ, ᱮᱱᱠᱷᱟᱱ ᱟᱨ 2 ᱵᱚᱪᱷᱚᱨ ᱵᱷᱳᱨ ᱫᱚ ᱯᱩᱨᱟᱹ, ᱦᱳᱭ᱾ ᱟᱪᱪᱷᱟ᱾ ᱦᱳᱭ, ᱦᱳᱭ, ᱦᱳᱭ᱾ ᱪᱮᱫᱟᱜ ᱥᱮ ᱟᱹᱰᱤ ᱫᱤᱱ ᱦᱚᱸ ᱟᱹᱰᱤ ᱫᱤᱱᱮᱢ ᱮᱱᱮᱡ ᱠᱮᱜᱼᱟ ᱟᱢ ᱫᱚ᱾ ᱦᱳᱭ, ᱦᱳᱭ, ᱦᱳᱭ᱾ ᱟᱪᱪᱷᱟ, ᱴᱷᱤᱠ ᱜᱮᱭᱟ ᱢᱚᱥᱚᱫᱟ᱾ ᱦᱮᱸ, ᱴᱷᱤᱠ ᱜᱮᱭᱟ᱾ ᱟᱨ ᱱᱤᱛᱚᱜ ᱱᱟᱦᱟᱜ ᱥᱚᱱᱫᱤᱯ ᱫᱟ ᱵᱚ ᱠᱩᱞᱤ ᱧᱚᱜᱮᱭᱟ ᱛᱟᱵᱚᱱ᱾ ᱟᱨ ᱥᱚᱱᱫᱤᱯ ᱫᱟ ᱦᱚᱸ ᱛᱮᱦᱮᱧ ᱜᱚᱰᱟᱭ ᱦᱮᱡ ᱟᱠᱟᱱᱟ, ᱟᱨ ᱠᱤᱪᱷᱩ ᱱᱩᱭ ᱦᱚᱸ ᱫᱤᱥᱚᱢ ᱥᱮᱫ ᱮ ᱥᱮᱱ ᱞᱮᱱᱟ, ᱟᱠᱚ ᱫᱤᱥᱚᱢ ᱳᱰᱤᱥᱟ ᱫᱤᱥᱚᱢ ᱜᱮ ᱱᱟᱦᱟᱜ᱾ ᱟᱫᱚ ᱥᱚᱱᱫᱤᱯ ᱫᱟ, कुछ बोलिए आप। हाय फ्रेंड्स, सब मैं अच्छा हूँ, आप लोग भी सब अच्छे ही होंगे। और कल हमारा मैच है आपका पंडित रघुनाथ मेमोरियल के साथ में, आपका जीआरडी में। कितना बजे से शुरू होगा? और किक ऑफ का टाइम दिया है, 3:30 से स्टार्ट है। और कल का पहला मैच है, थोड़ी सी माने क्या बोलेंगे, क्या बोलो? प्रेशर है हमारे ऊपर में, क्योंकि पीएनएमसी बहुत एक अच्छी टीम है, पर कोई बात नहीं, क्योंकि हमारी प्रैक्टिस आपका 4 महीना से हम लोग बहुत ही अच्छे से प्रैक्टिस कर रहे हैं, और उससे माने उस प्रैक्टिस का हम लोग को अच्छा रिजल्ट कल मिलने वाला है। अगले साल जैसे इस साल भी रिजल्ट करेंगे। और ये साल तो पूरा चांस है कि नेक्स्ट ईयर के चैंपियन टीम है, कोशिश है कि पूरा 110% टीम को हम लोग को देना होगा कि ये साल भी वो ट्रॉफी तो किसी के हाथ में ना जाए। ठीक है। और बाकी हमारे भाई साधु जो हमारे कैप्टन है, मैं इनसे यही माने ये चाहूँगा कि वो अपना बेस्ट दे और जो भी उनके पास एनर्जी है वो एनर्जी फील्ड में नज़र आए, मैदान में उनके स्कोर के द्वारा, कि जो टीम को चैंपियन भी ये साल कराए। ठीक है, कोशिश तो है ये साल भी चैंपियन करेंगे। एकदम, एकदम। ठीक है संदीप भाई। Thank you. ᱟᱨ ᱯᱨᱮᱠᱴᱤᱥ ᱠᱚᱢᱟ ᱱᱟᱦᱟᱜ ᱛᱟᱵᱚᱱ ᱪᱟᱵᱟᱭᱮᱱᱟ, ᱟᱨ ᱱᱤᱛᱚᱜ ᱫᱚ ᱱᱟᱦᱟᱜ ᱥᱟᱯᱲᱟᱣ ᱵᱟᱲᱟ ᱟᱠᱟᱱᱟᱞᱮ, ᱱᱤᱛᱚᱜ ᱫᱚᱞᱮ ᱨᱩᱣᱟᱹᱲ ᱠᱟᱱᱟ᱾ ᱟᱨ ᱱᱤᱛᱚᱜ ᱫᱚ ᱱᱟᱦᱟᱜ ᱴᱟᱴᱟ ᱢᱳᱴᱚᱨᱥ ᱚᱯᱷᱤᱥ ᱱᱟᱦᱟᱜ ᱞᱮ ᱥᱮᱱᱚᱜᱼᱟ᱾ ᱴᱟᱴᱟ ᱢᱳᱴᱚᱨᱥ ᱚᱯᱷᱤᱥ ᱨᱮ ᱛᱟᱵᱚᱱ ᱚᱸᱰᱮ ᱱᱟᱦᱟᱜ ᱠᱤᱴ ᱠᱚᱞᱮ ᱧᱟᱢ ᱧᱚᱜᱟ᱾ ᱟᱨ ᱚᱱᱟ ᱦᱤᱥᱟᱹᱵ ᱛᱮ ᱱᱟᱦᱟᱜ ᱡᱚᱛᱚ ᱠᱚᱲᱟ ᱱᱤᱛᱚᱜ ᱴᱟᱴᱟ ᱢᱳᱴᱚᱨᱥ ᱚᱯᱷᱤᱥ ᱜᱮ ᱱᱟᱦᱟᱜ ᱠᱚ ᱥᱮᱱᱚᱜ ᱠᱟᱱᱟ, ᱢᱚᱰᱟ ᱠᱟᱱᱟ ᱱᱟᱦᱟᱜ ᱞᱮ᱾ ᱱᱤᱛᱚᱜ ᱞᱮ ᱥᱮᱴᱮᱨ ᱮᱱᱟ, अभी पहुंच गए हैं टाटा मोटर्स ऑफिस और लाइन से हम लोग जुड़े रहिए। ᱟᱨ ᱛᱟᱵᱚᱱ ᱴᱟᱴᱟ ᱢᱳᱴᱚᱨᱥ ᱚᱯᱷᱤᱥ ᱨᱮᱱᱟᱜ ᱥᱮᱴᱮᱨ ᱦᱩᱭᱱᱟ ᱱᱤᱛᱚᱜ ᱫᱚ, ᱟᱨ ᱠᱚᱲᱟ ᱠᱚ ᱡᱚᱛᱚ ᱠᱚ ᱢᱟᱲᱟᱝ ᱠᱟᱱᱟ, ᱤᱧ ᱯᱟᱹᱪᱷᱞᱟᱹ ᱧᱚᱜ ᱠᱟᱹᱱᱟᱹᱧ᱾ ᱟᱨ ᱟᱹᱞᱤᱧ ᱵᱟᱨ ᱦᱚᱲ ᱜᱮ ᱱᱟᱦᱟᱜ ᱫᱤᱱ ᱜᱮᱞᱤᱧ ᱯᱟᱹᱪᱷᱞᱟᱹᱜ ᱠᱟᱱᱟ ᱮᱱᱛᱮ ᱱᱚᱣᱟ ᱵᱟᱨᱥᱤᱧ ᱥᱩᱨᱚᱡᱽ ᱫᱟ ᱥᱟᱞᱟᱜ᱾ ᱥᱟᱨᱮᱡ ᱵᱟᱪᱷᱟᱣᱟᱜ ᱜᱮ ᱱᱟᱦᱟᱜ ᱠᱚ ᱢᱟᱹᱞᱤ ᱞᱟᱹᱜᱤᱫ᱾ ᱟᱨ ᱚᱯᱷᱤᱥ ᱱᱚᱰᱮ ᱜᱮ ᱱᱟᱦᱟᱜ ᱵᱚᱞᱚ ᱦᱩᱭᱩᱜᱼᱟ᱾ ᱟᱨ ᱱᱚᱰᱮ ᱜᱮ ᱱᱟᱦᱟᱜ ᱡᱚᱛᱚᱣᱟᱜ ᱞᱮ ᱧᱟᱢᱟ, ᱠᱤᱴ ᱠᱚ ᱪᱮᱫ ᱠᱚ ᱧᱟᱢᱚᱜ ᱨᱮᱱᱟᱜ ᱠᱟᱛᱷᱟ᱾ And we're flying so close to where we belong. And we're trying to go somewhere new. And I try to crack this iceberg open till it shatters through the ocean. I wanna make shockwaves. I wanna make shockwaves with you. Gonna move the ocean current till the waves flood what's been burning. I wanna make shockwaves. I wanna make shockwaves with you. And I know I'm only getting higher till it feels like I can walk through fire. And I know I'm only getting higher till it feels like I can walk through fire. ᱱᱚᱜᱼᱚᱭ ᱛᱟᱵᱚᱱ ᱱᱟᱦᱟᱜ ᱱᱚᱣᱟ ᱫᱚ ᱴᱟᱴᱟ ᱢᱳᱴᱚᱨᱥ ᱴᱤ ᱥᱟᱨᱴ ᱠᱟᱱᱟ ᱱᱚᱣᱟ ᱠᱚᱫᱚ ᱱᱟᱦᱟᱜ᱾ ᱟᱨ ᱥᱩᱨᱚᱡᱽ ᱫᱟ, ᱧᱟᱢ ᱠᱮᱫᱟᱢ ᱟᱢ ᱫᱚ? ᱟᱨ ᱢᱟᱲᱟᱝ ᱨᱮᱜᱮ ᱱᱟᱦᱟᱜ ᱠᱚ ᱯᱮᱠᱤᱝ ᱴᱷᱤᱠ ᱟᱠᱟᱫ ᱛᱟᱵᱚᱱ ᱱᱚᱣᱟ ᱤᱭᱟᱹ ᱠᱚᱫᱚ ᱱᱟᱦᱟᱜ᱾ ᱱᱚᱰᱮ ᱜᱮ ᱱᱟᱦᱟᱜ ᱡᱚᱛᱚᱣᱟᱜ ᱢᱮᱱᱟᱜᱼᱟ, ᱵᱩᱴ ᱠᱚ ᱱᱚᱣᱟ ᱵᱮᱜᱽ ᱵᱷᱤᱛᱤᱨ ᱨᱮᱜᱮ ᱡᱚᱛᱚᱣᱟᱜ ᱢᱮᱱᱟᱜᱼᱟ ᱪᱮ ᱱᱚᱣᱟ ᱵᱮᱜᱽ ᱵᱷᱤᱛᱤᱨ ᱨᱮᱜᱮ? 10 ᱥᱮᱴ ᱵᱩᱴ ᱢᱮᱱᱟᱜᱼᱟ ᱟᱨ 10 ᱥᱮᱴ ᱡᱟᱹᱨᱥᱤ ᱟᱨ ᱴᱤ ᱥᱟᱨᱴ ᱮᱠᱴᱟ ᱟᱨ ᱥᱤᱱ ᱜᱟᱨᱰ ᱢᱚᱡᱟ, ᱡᱚᱛᱚ᱾ ᱟᱪᱪᱷᱟ᱾ 10 ᱥᱮᱴ ᱢᱮᱱᱟᱜᱼᱟ᱾ ᱟᱪᱪᱷᱟ᱾ ᱟᱨ ᱵᱚᱠᱚᱧ, ᱟᱢ ᱦᱚᱸ ᱧᱟᱢ ᱠᱮᱜᱼᱟᱢ? ᱟᱢᱟᱜ ᱫᱚ ᱦᱮᱸᱫᱮ ᱵᱮᱜᱽ? तुम कितना, तेरा 38 है ना? संदीप भाई, दीजिए मेरा। तेरे को, तुम लोग को ना, इधर ले लिया ना तुमने। हाँ, तो टी शर्ट नहीं मिला जो। टी शर्ट देखो, चल। ᱱᱤᱛᱚᱜ ᱫᱚ ᱱᱟᱦᱟᱜ ᱛᱟᱵᱚᱱ ᱡᱚᱛᱚ ᱥᱟᱢᱟᱱ ᱞᱮ ᱧᱟᱢ ᱠᱮᱜᱼᱟ ᱛᱟᱵᱚᱱ᱾ ᱟᱞᱮ ᱱᱚᱣᱟ ᱠᱤᱴ ᱠᱚ ᱡᱟᱦᱟᱸ ᱛᱤᱱᱟᱹᱜ ᱵᱚᱞ ᱮᱱᱮᱡ ᱥᱟᱢᱟᱱ ᱧᱟᱢᱚᱜ ᱠᱟᱛᱷᱟ ᱡᱚᱛᱚ ᱞᱮ ᱧᱟᱢ ᱠᱮᱜᱼᱟ᱾ ᱟᱫᱚ ᱱᱤᱛᱚᱜ ᱞᱮ ᱠᱟᱹᱴᱤᱡ ᱞᱮ ᱧᱮᱞ ᱧᱚᱜᱮᱜᱼᱟ ᱛᱟᱵᱚᱱ, ᱱᱚᱰᱮ ᱱᱟᱦᱟᱜ ᱞᱮ ᱪᱮᱠ ᱧᱚᱜᱮᱜᱼᱟ᱾ ᱟᱨ ᱪᱮᱛᱚᱱ ᱫᱟ, ᱪᱮᱫ ᱞᱮᱠᱟᱱᱟᱜ ᱥᱟᱢᱟᱱ ᱠᱚᱢ ᱧᱟᱢ ᱠᱮᱜᱼᱟ? ᱱᱚᱜᱼᱚᱭ ᱱᱚᱣᱟ ᱵᱷᱤᱛᱨᱤ ᱨᱮᱜᱮ ᱛᱟᱵᱚᱱ ᱢᱮᱱᱟᱜᱼᱟ᱾ ᱢᱤᱫᱴᱟᱝ ᱫᱚ ᱚᱣᱟᱱ ᱰᱮ ᱵᱟᱞᱟ ᱟᱨ ᱢᱤᱫᱴᱟᱝ ᱫᱚ ᱵᱩᱴ᱾ ᱟᱨ ᱱᱚᱜᱼᱚᱭ ᱛᱟᱵᱚᱱ ᱦᱟᱸᱜ ᱟᱞᱮ JSA league ᱨᱮᱱᱟᱜ ᱱᱟᱦᱟᱜ ᱱᱚᱣᱟ ᱫᱚ ᱡᱟᱹᱨᱥᱤ ᱠᱟᱱᱟ ᱱᱟᱦᱟᱜ, ᱱᱚᱣᱟ ᱫᱚ ᱵᱟᱨᱭᱟ ᱡᱟᱹᱨᱥᱤ ᱱᱟᱦᱟᱜ ᱞᱮ ᱧᱟᱢ ᱟᱠᱟᱫ, ᱱᱚᱣᱟ ᱢᱤᱫᱴᱟᱝ ᱡᱟᱹᱨᱥᱤ ᱦᱩᱭᱩᱜ ᱠᱟᱱᱟ ᱟᱨ ᱱᱚᱣᱟ ᱠᱚᱫᱚ ᱱᱟᱦᱟᱜ ᱥᱚᱠᱥ ᱠᱟᱱᱟ᱾ ᱱᱚᱜᱼᱚᱭ ᱱᱟᱦᱟᱜ ᱥᱚᱠᱥ ᱛᱟᱞᱮ᱾ ᱟᱨ ᱱᱚᱣᱟ ᱦᱚᱸ ᱱᱟᱦᱟᱜ ᱵᱟᱨᱭᱟ ᱥᱚᱠᱥ ᱱᱟᱦᱟᱜ ᱞᱮ ᱧᱟᱢ ᱟᱠᱟᱫ, ᱵᱟᱨ ᱡᱳᱲ ᱥᱚᱠᱥ᱾ ᱟᱨ ᱱᱚᱜᱼᱚᱭ ᱱᱟᱦᱟᱜ ᱟᱨ ᱢᱤᱫᱴᱟᱝ ᱡᱟᱹᱨᱥᱤ ᱫᱚ ᱱᱟᱦᱟᱜ ᱛᱟᱵᱚᱱ᱾ ᱟᱨ ᱱᱚᱣᱟ ᱠᱚᱫᱚ ᱱᱟᱦᱟᱜ ᱵᱩᱴ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱛᱟᱹᱣᱞᱤᱭᱟᱹ, ᱟᱨ ᱱᱚᱣᱟ ᱠᱚᱫᱚ ᱱᱟᱦᱟᱜ ᱥᱤᱱ ᱜᱟᱨᱰ ᱠᱚ ᱧᱟᱢ ᱟᱠᱟᱱᱟ, ᱥᱤᱱ ᱜᱟᱨᱰ ᱠᱚ ᱱᱤᱵᱷᱤᱭᱟ ᱨᱮᱱᱟᱜ ᱱᱚᱜᱼᱚᱭ ᱱᱚᱝᱠᱟ᱾ ᱟᱨ ᱱᱚᱣᱟ ᱫᱚ ᱱᱟᱦᱟᱜ ᱴᱤ ᱥᱟᱨᱴ ᱠᱟᱱᱟ ᱛᱟᱵᱚᱱ ᱱᱟᱦᱟᱜ, ᱴᱟᱴᱟ ᱢᱳᱴᱚᱨᱥ ᱯᱞᱮᱭᱟᱨᱟᱜ ᱴᱤ ᱥᱟᱨᱴ ᱱᱚᱜᱼᱚᱭ ᱱᱚᱝᱠᱟ᱾ ᱱᱚᱜᱼᱚ ᱱᱚᱝᱠᱟ ᱛᱟᱵᱚᱱ ᱧᱟᱢ ᱟᱠᱟᱫ᱾ ᱫᱚ, ᱟᱨ ᱤᱧᱟᱹᱜ ᱫᱚ ᱱᱟᱦᱟᱜ 40 ᱥᱟᱭᱤᱡᱽ ᱠᱟᱱᱟ ᱱᱟᱦᱟᱜ ᱛᱟᱵᱚᱱ ᱴᱤ ᱥᱟᱨᱴ ᱫᱚ᱾ Shockwaves with you. Shockwaves with you. ᱟᱨ ᱱᱤᱛᱚᱜ ᱫᱚ ᱱᱟᱦᱟᱜ ᱴᱟᱭᱤᱢ ᱫᱚ ᱛᱟᱵᱚᱱ ᱦᱩᱭᱩᱜ ᱠᱟᱱᱟ 6 ᱵᱟᱡᱮ, ᱟᱨ ᱤᱧ ᱢᱟ ᱱᱟᱦᱟᱜ ᱜᱳᱵᱤᱱᱫᱯᱩᱨ ᱨᱮᱜᱮ ᱛᱟᱦᱮᱱ ᱠᱟᱹᱱᱟᱹᱧ᱾ ᱟᱨ ᱱᱤᱛᱚᱜ ᱩᱛᱟᱹᱨ ᱤᱧ ᱦᱚᱸ ᱛᱟᱵᱚᱱ ᱵᱷᱤᱰᱤᱭᱳᱧ ᱵᱮᱱᱟᱣᱮᱫᱼᱟ, ᱟᱨ ᱯᱨᱮᱠᱴᱤᱥ ᱠᱷᱚᱱᱟᱜ ᱦᱮᱡ ᱠᱟᱛᱮᱫ ᱠᱤᱪᱷᱩ ᱤᱧ ᱦᱚᱸ ᱟᱨᱟᱢ ᱵᱟᱲᱟ, ᱨᱮᱥᱴ ᱵᱟᱲᱟ ᱧᱚᱜ ᱦᱩᱭ ᱞᱮᱱᱟ ᱛᱟᱦᱮᱸᱫ᱾ ᱟᱫᱚ ᱴᱷᱤᱠ ᱜᱮᱭᱟ, ᱚᱱᱮ ᱚᱱᱠᱟ ᱛᱮᱦᱮᱧ ᱢᱟ ᱠᱤᱴ ᱠᱚᱦᱚᱸ ᱞᱮ ᱧᱟᱢ ᱠᱮᱫ ᱛᱟᱵᱚᱱ, ᱟᱨ JSA league ᱦᱚᱸ ᱱᱟᱦᱟᱜ ᱜᱟᱯᱟ ᱠᱷᱚᱱᱟᱜ ᱥᱴᱟᱨᱴᱤᱝᱚᱜᱼᱟ᱾ ᱛᱮᱦᱮᱧ ᱢᱟ ᱱᱟᱦᱟᱜ 6 ᱛᱟᱹᱨᱤᱠᱷ ᱠᱟᱱᱟ, ᱜᱟᱯᱟ 7 ᱛᱟᱹᱨᱤᱠᱷ ᱟᱞᱮᱭᱟᱜ ᱯᱨᱤᱢᱤᱭᱟᱨ ᱰᱤᱵᱷᱤᱡᱚᱱ ᱫᱚ ᱱᱟᱦᱟᱜ ᱟᱞᱮ ᱜᱮ ᱱᱟᱦᱟᱜ ᱳᱯᱮᱱᱤᱝ ᱢᱮᱪ ᱱᱟᱦᱟᱜ ᱞᱮ ᱮᱱᱮᱡᱼᱟ᱾ ᱟᱨ ᱴᱷᱤᱠ ᱜᱮᱭᱟ, ᱟᱞᱮᱭᱟᱜ ᱳᱯᱮᱱᱤᱝ ᱢᱮᱪ ᱪᱮᱫ ᱞᱮᱠᱟᱜ ᱠᱟᱱᱟ ᱛᱟᱵᱚᱱ, ᱟᱨ ᱤᱧᱟᱹᱜ ᱢᱟ ᱫᱩᱠ ᱫᱷᱟᱨᱟ ᱠᱷᱚᱵᱚᱨ ᱢᱟᱧ ᱞᱟᱹᱭ ᱟᱠᱟᱫ ᱯᱮᱜᱮᱭᱟ ᱛᱟᱵᱚᱱ, ᱤᱧᱟᱹᱜ ᱢᱟ ᱤᱱᱡᱩᱨᱤ ᱜᱮ ᱱᱟᱦᱟᱜ ᱵᱮᱥ ᱴᱷᱤᱠ ᱵᱟᱭ ᱵᱮᱥ ᱟᱠᱟᱱᱟ᱾ ᱟᱫᱚ ᱜᱟᱯᱟ ᱜᱮ ᱪᱮᱫ ᱞᱮᱠᱟᱧ ᱮᱱᱮᱡ ᱠᱟᱱᱟ, ᱚᱱᱟ ᱵᱮᱥᱤᱧ ᱮᱱᱮᱡ ᱫᱟᱲᱮᱭᱟᱜ ᱠᱟᱱᱟ ᱪᱮ ᱵᱟᱹᱧ ᱮᱱᱮᱡ ᱫᱟᱲᱮᱭᱟᱜ ᱠᱟᱱᱟ᱾ ᱟᱨ ᱴᱷᱤᱠ ᱜᱮᱭᱟ, ᱱᱮᱠᱥᱴ ᱵᱷᱤᱰᱤᱭᱳ ᱱᱟᱦᱟᱜ ᱢᱟᱱᱮ ᱛᱟᱺᱜᱤ ᱨᱮ ᱛᱟᱦᱮᱸ ᱠᱚᱜ ᱯᱮ, ᱞᱟᱹᱭ ᱟᱯᱮᱭᱟ ᱱᱟᱦᱟᱜ ᱤᱧ ᱪᱮᱫ ᱞᱮᱠᱟᱜ ᱠᱟᱱᱟ ᱛᱟᱞᱮ ᱢᱮᱪ ᱠᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾